ᱢᱤᱥᱴᱮᱠ᱾ ᱪᱮᱫ ᱞᱟᱹᱜᱤᱫ ᱨᱟᱜ ᱫᱟᱭᱟ ᱜᱚᱱᱮᱥ ᱫᱚ? ᱡᱟᱦᱟᱸ ᱥᱮᱫ ᱜᱮ ᱱᱟᱢ ᱠᱚᱭᱚᱜᱟ, ᱚᱱᱛᱮ ᱜᱮ ᱱᱟ ᱡᱤᱢᱱᱤ᱾ ᱡᱤᱢᱱᱤ ᱫᱚ ᱜᱚᱴᱟ ᱫᱩᱱᱤᱭᱟᱹ᱾ ᱦᱟᱱᱛᱮ ᱦᱚᱸ ᱡᱮᱢᱤᱱᱤ, ᱱᱟᱛᱮ ᱦᱚᱸ ᱡᱮᱢᱤᱱᱤ, ᱦᱟᱱᱛᱮ ᱦᱚᱸ ᱡᱮᱢᱤᱱᱤ᱾ ᱜᱚᱴᱟ ᱠᱚ AI ᱪᱟᱵᱟ ᱠᱮᱫᱟ᱾ ᱡᱮᱢᱤᱱᱤ᱾ ᱮ ᱡᱤᱢᱱᱤ᱾ ᱚᱠᱟᱭᱮᱱᱟᱢ ᱨᱮ ᱡᱤᱢᱱᱤ? ᱡᱤᱢᱱᱤ᱾ ᱵᱨᱳ, ᱟᱢᱤᱡ ᱢᱟᱞᱟᱜ ᱵᱮᱥ ᱞᱮᱠᱟ ᱠᱷᱮᱭᱟᱞᱮᱢ ᱫᱚᱦᱚᱭᱟ᱾ ᱟᱪᱪᱷᱟ᱾ ᱪᱮᱫᱟᱜ ᱥᱮ ᱱᱚᱣᱟ ᱫᱚ ᱠᱩᱲᱤ ᱡᱩᱜᱽ ᱠᱟᱱᱟ ᱵᱚᱭᱦᱟ᱾ ᱟᱢ ᱢᱮᱫ ᱫᱟᱜ ᱮᱢ ᱡᱚᱨᱚᱭᱟ ᱟᱨ ᱢᱤᱫ ᱦᱚᱲ ᱯᱮᱱᱴ ᱮ ᱛᱩᱫᱮᱭᱟ᱾ ᱫᱩᱨ ᱨᱮ᱾ ᱩᱱᱤ ᱯᱮᱱᱴ ᱮ ᱛᱩᱫ ᱞᱮᱠᱷᱟᱱ ᱤᱧᱤᱧ ᱥᱚᱵᱚᱜᱮᱭᱟ᱾ ᱥᱚᱵᱚᱜᱮᱭᱟ᱾ ᱤᱧ ᱥᱚᱵᱚᱜᱮᱭᱟ᱾ ᱟᱢᱮᱢ ᱥᱚᱵᱚᱜ ᱵᱷᱟᱜᱟᱣ ᱮᱱᱠᱷᱟᱱ, ᱦᱮᱸ᱾ ᱤᱧ ᱯᱟᱹᱨᱤ᱾ ᱤᱧ ᱥᱚᱵᱚᱜᱮᱭᱟ᱾ ᱤᱧ ᱥᱚᱵᱚᱜᱮᱭᱟ᱾ ᱵᱟᱱᱟ ᱦᱚᱲ ᱜᱮᱭᱟ᱾ ᱵᱮᱴᱟ, ᱟᱫᱚ ᱵᱟᱢ ᱠᱩᱥᱤᱭᱟ, ᱩᱱᱟᱹᱜ ᱚᱱᱠᱟᱢ ᱥᱚᱵᱚᱜ ᱫᱟᱲᱮᱭᱟᱜᱼᱟ? ᱤᱧ ᱫᱚ ᱥᱚᱵᱚᱜ ᱫᱟᱲᱮᱭᱟᱜᱼᱟ᱾ ᱟᱪᱪᱷᱟ ᱦᱤᱞᱤ, ᱱᱮᱛᱟᱨ ᱡᱩᱜᱽ ᱨᱮᱱ ᱠᱚᱲᱟ ᱠᱚ ᱪᱮᱫ ᱠᱚᱠᱚ ᱪᱤᱠᱟᱹᱭᱟ? ᱢᱟᱥᱮ ᱞᱟᱹᱭ ᱢᱮ᱾ ᱱᱮᱛᱟᱨ ᱡᱩᱜᱽ ᱨᱮᱱ ᱠᱚᱲᱟ ᱡᱟᱦᱟᱸ ᱴᱷᱮᱡ ᱜᱮᱧ ᱧᱮᱞ ᱟᱠᱟᱫ ᱠᱚᱣᱟ, ᱠᱷᱟᱹᱞᱤ ᱱᱚᱸᱰᱮ ᱜᱮᱠᱚ ᱛᱤᱸᱜᱩᱱᱟ᱾ ᱫᱩᱨ ᱨᱮ, ᱱᱩᱭ ᱜᱚᱜᱚ ᱦᱚᱲ ᱫᱚ ᱪᱤᱠᱟᱹ ᱠᱟᱱᱟᱭ? ᱪᱮᱫᱟᱜ ᱪᱚ ᱵᱚᱞᱮ? ᱟᱫᱚ ᱦᱤᱞᱤ, ᱩᱱᱠᱩ ᱫᱚ ᱵᱟᱵᱟᱛ ᱠᱚᱫᱚ ᱵᱟᱵᱟᱛ ᱠᱚᱣᱟ᱾ ᱛᱩᱱᱩᱢᱚᱜ ᱜᱮᱭᱟ᱾ ᱟᱢᱟᱜ ᱫᱚ ᱚᱱᱠᱟᱱ ᱡᱤᱱᱤᱥ ᱛᱟᱦᱮᱱᱟ, ᱛᱚᱵᱮ ᱛᱚᱢ ᱴᱷᱤᱠᱟᱹ ᱫᱟᱲᱮᱭᱟᱜᱼᱟ᱾ ᱚᱱᱟ ᱛᱮᱜᱮ ᱵᱟᱢ ᱵᱟᱵᱟᱛ ᱠᱟᱱᱟ ᱩᱱᱤ ᱜᱚᱜᱚ ᱦᱚᱲ ᱫᱚ᱾ ᱠᱩᱞᱤᱭᱮ ᱢᱮ, ᱩᱱᱤ ᱞᱟᱹᱭᱟᱢᱟᱭ, ᱩᱱᱤ ᱦᱚᱸ ᱯᱟᱞᱮ ᱵᱟᱵᱟᱛᱮ ᱠᱟᱱ ᱜᱮᱭᱟ᱾ ᱥᱟᱹᱨᱤ ᱠᱟᱛᱷᱟᱭ ᱞᱟᱹᱭ ᱠᱮᱫᱟ᱾ ᱟᱹᱰᱤ ᱮᱴᱟᱜ ᱞᱮᱠᱟ᱾